ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚᱵᱮ ᱜᱟᱛᱮ ᱠᱚ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱢᱤᱫᱴᱮᱱ ᱠᱷᱩᱥᱠᱷᱟᱵᱽᱨᱤ ᱞᱟᱹᱭ ᱠᱟᱛᱮᱧ ᱦᱮᱡ ᱟᱠᱟᱱ ᱛᱟᱵᱚᱱᱟ᱾ ᱟᱨ ᱚᱱᱟ ᱠᱷᱩᱥᱠᱷᱟᱵᱽᱨᱤ ᱫᱚ ᱪᱮᱫ ᱠᱟᱱᱟ, ᱫᱮᱞᱟ ᱞᱟᱦᱟ ᱥᱮᱭᱟᱜ ᱵᱷᱤᱰᱤᱭᱳ ᱨᱮᱵᱚᱱ ᱧᱮᱞᱟ ᱟᱨ ᱵᱚᱱ ᱵᱟᱰᱟᱭᱟ, ᱵᱷᱤᱰᱤᱭᱳ ᱨᱮᱵᱚᱱ ᱟᱸᱡᱚᱢᱟ᱾ ᱛᱚ ᱫᱮᱞᱟ ᱵᱚᱱ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱚᱱᱟ ᱠᱷᱩᱥᱠᱷᱚᱵᱽᱨᱤ ᱫᱚ ᱱᱚᱣᱟ ᱠᱟᱱᱟ ᱡᱮ ᱠᱤᱪᱷᱩ ᱫᱤᱱ ᱞᱟᱦᱟᱨᱮ ᱤᱧ ᱵᱮᱱᱟᱣ ᱞᱮᱫ ᱛᱟᱵᱚᱱᱟ ᱢᱤᱫᱴᱮᱱ ᱵᱷᱤᱰᱤᱭᱳ ᱢᱟᱨᱤᱭᱟᱢ ᱦᱮᱢᱵᱨᱚᱢ ᱵᱟᱠᱷᱨᱟ, ᱡᱟᱦᱟᱸᱭ ᱫᱚ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱥᱩᱯᱟᱨ ᱥᱴᱟᱨ ᱠᱟᱱ ᱛᱟᱵᱚᱱᱟᱭ ᱥᱮ ᱥᱩᱯᱟᱨ ᱦᱤᱨᱳᱭᱤᱱ ᱠᱟᱱ ᱛᱟᱵᱚᱱᱟᱭ, ᱮᱞᱵᱟᱢ ᱥᱴᱟᱨ ᱠᱟᱱ ᱛᱟᱵᱚᱱᱟᱭ, ᱤᱭᱩᱴᱩᱵᱽ ᱥᱴᱟᱨ ᱠᱟᱱ ᱛᱟᱵᱚᱱᱟᱭ᱾ ᱩᱱᱤ ᱵᱟᱠᱷᱨᱟ ᱛᱤᱧ ᱵᱮᱱᱟᱣ ᱞᱮᱫᱟ, ᱡᱟᱦᱟᱸ ᱫᱚ ᱞᱟᱹᱭ ᱞᱤᱫᱟᱹᱧ ᱡᱮ ᱩᱱᱤ ᱫᱚᱠᱚ ᱠᱤᱰᱱᱮᱯ ᱟᱠᱟᱫᱮᱭᱟ᱾ ᱟᱨ ᱢᱤᱫᱴᱮᱱ ᱯᱮᱯᱟᱨ ᱠᱟᱴᱤᱝ ᱦᱚᱸ ᱯᱩᱨᱟᱹ ᱵᱷᱟᱭᱨᱟᱞᱚᱜ ᱠᱟᱱᱟ, ᱚᱱᱟ ᱦᱚᱸᱧ ᱞᱟᱹᱭ ᱞᱮᱫᱟ᱾ ᱛᱚ ᱜᱟᱛᱮ ᱠᱚ, ᱱᱚᱣᱟ ᱫᱚ ᱩᱱᱤ ᱢᱟᱨᱤᱭᱟᱢ ᱦᱮᱢᱵᱨᱚᱢ ᱫᱚ ᱡᱟᱦᱟᱸᱭ ᱫᱩᱥᱢᱟᱱ ᱥᱮ ᱡᱟᱦᱟᱸᱭ ᱠᱤᱰᱱᱮᱯᱟᱨ ᱫᱚ ᱵᱟᱝ ᱠᱚ ᱠᱤᱰᱱᱮᱯ ᱟᱠᱟᱫᱮᱭᱟ ᱥᱮ ᱵᱟᱠᱚ ᱠᱤᱰᱱᱮᱯ ᱞᱮᱫᱮᱭᱟ᱾ ᱩᱱᱤ ᱫᱚ ᱟᱡ ᱨᱮᱱ ᱵᱚᱭᱯᱷᱨᱮᱱᱰ, ᱡᱟᱦᱟᱸᱭ ᱫᱚ ᱟᱡ ᱜᱚᱜᱚᱭ ᱠᱮᱥ ᱟᱫᱮ ᱛᱟᱦᱮᱱ, ᱨᱟᱡᱤ ᱢᱩᱨᱢᱩ ᱢᱮᱱ ᱠᱟᱛᱮ, ᱡᱟᱢᱛᱟᱲᱟ ᱢᱟᱹᱡᱷᱞᱟᱹᱰᱤ ᱟᱛᱳ ᱨᱮᱱ, ᱩᱱᱤ ᱠᱚᱲᱟ ᱥᱟᱶ ᱛᱮᱜᱮᱭ ᱛᱟᱦᱮᱸ ᱞᱮᱱᱟ᱾ ᱟᱨ ᱩᱱᱤᱭᱟᱜ ᱢᱳᱵᱟᱭᱤᱞ ᱫᱚ ᱚᱯᱷ ᱞᱮᱱ ᱛᱟᱭᱟ ᱠᱤᱥᱤ ᱠᱟᱨᱚᱱᱵᱚᱥ, ᱚᱱᱟ ᱛᱮᱜᱮ ᱩᱱᱤ ᱟᱡ ᱜᱚᱜᱚ ᱫᱚ ᱟᱠᱵᱟᱠᱟᱣ ᱱᱟᱭ, ᱟᱠᱵᱟᱠᱟᱣ ᱱᱟᱭ, ᱚᱱᱟᱛᱮ ᱩᱱᱤ ᱫᱚᱭ ᱠᱮᱥ ᱠᱮᱫᱟ ᱩᱱᱤ ᱩᱯᱚᱨ ᱨᱮ᱾ ᱟᱨ ᱩᱱᱤ ᱫᱚᱭ ᱠᱮᱥ ᱟᱫᱮ ᱠᱷᱟᱱ ᱯᱩᱞᱤᱥ ᱠᱚ ᱩᱱᱤ ᱫᱚ ᱪᱷᱟᱱᱵᱤᱱ ᱨᱮᱠᱚ ᱞᱟᱜᱟᱣ ᱮᱱᱟ᱾ ᱟᱫᱚ ᱱᱚᱣᱟ ᱫᱚ ᱠᱟᱹᱢᱤ ᱞᱟᱹᱠᱛᱤ ᱠᱟᱱ ᱜᱮᱭᱟ ᱮᱱᱛᱮᱫ᱾ ᱦᱟᱨ ᱜᱟᱨᱡᱮᱱ ᱡᱩᱫᱤ ᱟᱡ ᱨᱮᱱ ᱜᱤᱫᱽᱨᱟᱹ ᱡᱟᱦᱟᱸ ᱥᱮᱫ ᱟᱫ ᱞᱮᱱᱠᱷᱟᱱ ᱥᱮ ᱩᱱᱤᱭᱟᱜ ᱯᱷᱳᱱ ᱠᱚ ᱵᱟᱝ ᱞᱟᱜᱟᱜ ᱠᱷᱟᱡ ᱫᱚ ᱫᱩᱠ ᱛᱟᱠᱞᱤᱯ ᱠᱚ ᱵᱩᱡᱷᱟᱹᱣ ᱜᱮᱭᱟ᱾ ᱚᱱᱟ ᱤᱭᱟᱹ ᱛᱮᱜᱮ ᱩᱱᱤ ᱫᱚᱭ ᱠᱮᱥ ᱞᱮᱫᱟ᱾ ᱟᱫᱚ ᱢᱟᱨᱤᱭᱟᱢ ᱦᱮᱢᱵᱨᱚᱢ ᱫᱚ ᱱᱤᱛᱚᱜ ᱮ ᱧᱟᱢ ᱱᱟᱭ, ᱟᱨ ᱩᱱᱤ ᱫᱚ ᱧᱟᱢ ᱠᱟᱛᱮ ᱩᱱᱤ ᱫᱚ ᱟᱠᱚ ᱚᱲᱟᱜ ᱨᱮᱜᱮ ᱢᱮᱱᱟᱭᱟ᱾ ᱟᱠᱚᱣᱟᱜ ᱡᱟᱦᱟᱸ ᱫᱩᱢᱠᱟ ᱡᱮᱞᱟ ᱨᱮ ᱚᱲᱟᱜ ᱦᱮᱱᱟᱜ ᱛᱟᱠᱚ, ᱚᱸᱰᱮ ᱜᱮ ᱥᱮᱱ ᱨᱩᱣᱟᱹᱲ ᱮᱱᱟᱭ᱾ ᱟᱨ ᱱᱤᱛᱚᱜ ᱫᱚ ᱩᱱᱤᱭᱟᱜ ᱯᱷᱳᱱ ᱠᱚ ᱥᱚᱵ ᱪᱟᱹᱞᱩᱭᱮᱱ ᱛᱟᱭᱟ᱾ ᱟᱫᱚ ᱚᱱᱟᱛᱮ ᱱᱚᱣᱟ ᱫᱚ ᱨᱟᱹᱥᱠᱟᱹ ᱠᱷᱚᱵᱚᱨ ᱠᱟᱱᱟ᱾ ᱟᱨ ᱟᱵᱚ ᱵᱚᱱ ᱵᱟᱰᱟᱭ ᱫᱟᱲᱮᱭᱟᱜᱼᱟ ᱡᱮ ᱩᱱᱤ ᱫᱚ ᱟᱹᱰᱤ ᱟᱭᱢᱟ ᱫᱤᱱ ᱠᱷᱚᱱ ᱜᱮ ᱩᱱᱠᱤᱱ ᱨᱟᱡᱤ ᱢᱩᱨᱢᱩ ᱛᱟᱹᱠᱤᱱ ᱜᱟᱛᱮ ᱢᱮᱱᱟᱜ ᱠᱤᱱᱟᱹ, ᱨᱤᱞᱮᱥᱚᱱᱥᱤᱯ ᱨᱮ ᱢᱮᱱᱟᱜ ᱠᱤᱱᱟᱹ᱾ ᱟᱨ ᱩᱱᱠᱤᱱ ᱜᱮ ᱯᱟᱥᱮᱡ ᱞᱟᱦᱟ ᱫᱤᱱ ᱦᱚᱸᱠᱤᱱ ᱡᱩᱨᱤᱯᱟᱹᱨᱤ ᱫᱟᱲᱮᱭᱟᱜᱼᱟ, ᱱᱚᱝᱠᱟ ᱵᱟᱰᱟᱭᱚᱜ ᱠᱟᱱᱟ᱾ ᱟᱫᱚ ᱱᱚᱣᱟ ᱠᱚᱫᱚ ᱟᱵᱚ ᱵᱷᱟᱨᱚᱛ ᱫᱤᱥᱚᱢ ᱨᱮ ᱥᱮ ᱡᱷᱟᱲᱠᱷᱚᱸᱰ ᱫᱤᱥᱚᱢ ᱨᱮ ᱥᱮ ᱜᱚᱴᱟ ᱫᱩᱱᱤᱭᱟᱹ ᱨᱮ ᱱᱚᱝᱠᱟ ᱪᱟᱞᱟᱜ ᱠᱟᱱᱟ᱾ ᱢᱤᱫ ᱠᱚᱲᱟ ᱜᱤᱫᱽᱨᱟᱹ ᱟᱨ ᱠᱚᱲᱟ ᱜᱤᱫᱽᱨᱟᱹ ᱛᱟᱞᱟᱨᱮ ᱫᱩᱞᱟᱹᱲ ᱫᱩᱯᱞᱟᱹᱲ ᱱᱚᱣᱟ ᱠᱚ ᱪᱟᱞᱟᱜ ᱠᱟᱱᱟ᱾ ᱚᱱᱟᱛᱮ ᱱᱚᱣᱟ ᱫᱚ ᱡᱟᱦᱟᱱ ᱱᱟᱣᱟ ᱠᱟᱛᱷᱟ ᱫᱚ ᱵᱟᱝ ᱠᱟᱱᱟ, ᱟᱨ ᱥᱮ ᱡᱟᱦᱟᱱ ᱯᱩᱨᱟᱹ ᱵᱟᱹᱲᱤᱡ ᱠᱟᱛᱷᱟ ᱦᱚᱸ ᱵᱟᱝ ᱠᱟᱱᱟ᱾ ᱚᱱᱟ ᱤᱭᱟᱹᱛᱮ ᱩᱱᱤ ᱫᱚ ᱩᱱᱤ ᱟᱡ ᱨᱮᱱ ᱜᱟᱛᱮ ᱨᱟᱡᱤᱵᱽ ᱢᱩᱨᱢᱩ ᱥᱟᱞᱟᱜ ᱜᱮ ᱛᱟᱦᱮᱸ ᱞᱮᱱᱟ᱾ ᱟᱨ ᱚᱠᱟ ᱨᱮᱠᱤᱱ ᱛᱟᱦᱮᱸ ᱞᱮᱱᱟ, ᱚᱱᱟ ᱫᱚ ᱵᱟᱵᱚᱱ ᱵᱟᱲᱟᱭ ᱫᱟᱲᱮᱭᱟᱜᱼᱟ᱾ ᱟᱠᱚᱣᱟᱜ ᱚᱲᱟᱜ ᱠᱚᱨᱮ ᱜᱮᱠᱤᱱ ᱛᱟᱦᱮᱸ ᱞᱮᱱᱟ᱾ ᱟᱨ ᱢᱳᱵᱟᱭᱤᱞ ᱫᱚ ᱠᱤᱥᱤ ᱠᱟᱨᱚᱱᱵᱚᱥ ᱵᱚᱱᱫ ᱞᱮᱱ ᱛᱟᱭᱟ, ᱟᱨ ᱚᱱᱟ ᱛᱮᱜᱮ ᱟᱠᱚ ᱚᱲᱟᱜ ᱨᱮᱱ ᱠᱚ ᱟᱠᱵᱟᱠᱟᱣᱱᱟ, ᱵᱚᱛᱚᱨ ᱮᱱᱟ ᱠᱚ᱾ ᱟᱨ ᱦᱩᱭ ᱫᱟᱲᱮᱭᱟᱜᱼᱟ ᱯᱟᱥᱮᱡ ᱢᱟᱨᱤᱭᱟᱢ ᱦᱮᱢᱵᱨᱚᱢ, ᱩᱱᱤ ᱨᱮᱱ ᱟᱡ ᱜᱚᱜᱚ ᱯᱟᱥᱮᱡ ᱩᱱᱤ ᱡᱟᱶᱟᱭ ᱵᱟᱭ ᱠᱩᱥᱤᱭᱟᱭ ᱠᱟᱱ, ᱚᱱᱟ ᱛᱮᱦᱚᱸ ᱩᱞᱴᱟᱹ ᱥᱤᱫᱷᱟᱹ ᱠᱚ ᱢᱮᱱ ᱫᱟᱲᱮᱭᱟᱜ ᱜᱮᱭᱟ᱾ ᱟᱫᱚ ᱡᱟᱭ ᱵᱟᱦᱳ, ᱚᱱᱟ ᱠᱚᱫᱚ ᱥᱟᱱᱟᱢ ᱴᱷᱤᱠ ᱮᱱᱟ, ᱱᱤᱛ ᱫᱚ ᱴᱷᱤᱠ ᱴᱷᱟᱠ ᱮᱱᱟ᱾ ᱟᱨ ᱢᱟᱨᱤᱭᱟᱢ ᱦᱚᱸ ᱟᱠᱚ ᱚᱲᱟᱜ ᱛᱮ ᱪᱟᱞᱟᱣ ᱮᱱᱟᱭ, ᱚᱱᱟᱛᱮ ᱱᱤᱛᱚᱜ ᱫᱚ ᱯᱩᱨᱟᱹ ᱨᱟᱹᱥᱠᱟᱹ ᱨᱮᱜᱮ ᱢᱮᱱᱟᱭᱟ, ᱢᱚᱡᱽ ᱜᱮ ᱢᱮᱱᱟᱭᱟ, ᱱᱟᱯᱟᱭ ᱜᱮ ᱢᱮᱱᱟᱭᱟ᱾ ᱟᱨ ᱵᱷᱤᱰᱤᱭᱳ ᱠᱚ ᱟᱭᱢᱟ ᱠᱚ ᱵᱮᱱᱟᱣ ᱟᱠᱟᱫᱟ, ᱟᱨ ᱵᱮᱱᱟᱣ ᱫᱚ ᱡᱟᱹᱨᱩᱲ ᱠᱟᱱ ᱜᱮᱭᱟ ᱮᱱᱛᱮᱫ, ᱛᱟᱠᱤ ᱩᱱᱤ ᱧᱟᱢ ᱫᱟᱲᱮᱭᱟᱜ᱾ ᱟᱫᱚ ᱱᱤᱛᱚᱜ ᱮ ᱧᱟᱢ ᱮᱱᱟ, ᱚᱱᱟᱛᱮ ᱟᱹᱰᱤ ᱢᱚᱡᱽ ᱜᱮᱭᱟ, ᱨᱟᱹᱥᱠᱟᱹ ᱜᱮᱭᱟ᱾ ᱟᱨ ᱥᱳᱥᱟᱞ ᱢᱤᱰᱤᱭᱟ ᱨᱮ ᱱᱤᱛᱚᱜ ᱩᱱᱤ ᱧᱟᱢ ᱨᱩᱣᱟᱹᱲ ᱠᱟᱱᱟ, ᱚᱱᱟ ᱨᱮᱭᱟᱜ ᱵᱷᱤᱰᱤᱭᱳ ᱦᱚᱸ ᱟᱹᱰᱤᱜᱟᱱ ᱢᱮᱱᱟᱜᱼᱟ ᱟᱨ ᱠᱚ ᱟᱯᱞᱳᱰᱮᱫ ᱠᱟᱱᱟ᱾ ᱛᱚᱵᱮ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱤᱱ ᱢᱟᱨᱟᱝ ᱜᱮᱭᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾